ᱯᱩᱨᱟᱹ ᱡᱷᱟᱲᱠᱷᱚᱸᱰ ᱨᱮᱱ ᱦᱚᱲ ᱱᱮᱛᱟᱨ ᱱᱚᱣᱟᱧ ᱢᱮᱛᱟᱣ ᱠᱟᱱᱟ, ᱟᱨᱮ ᱩᱱᱤ ᱤᱨᱯᱷᱟᱱ ᱞᱮᱠᱟ ᱪᱮᱫ ᱯᱮ ᱦᱳ᱾ ᱠᱚᱢ ᱥᱮ ᱠᱚᱢ ᱢᱤᱫᱴᱮᱱ ᱤᱨᱯᱷᱟᱱ ᱟᱡ ᱨᱮᱱ ᱡᱟᱹᱛᱤ ᱠᱚᱢ ᱞᱟᱹᱜᱤᱫ ᱛᱮ ᱩᱱᱤ ᱧᱮᱞ ᱢᱮ, ᱩᱱᱤ ᱵᱟᱹᱲᱤᱡ ᱮ ᱠᱟᱹᱢᱤ ᱠᱟᱫ ᱨᱮᱦᱚᱸ ᱩᱱᱤ ᱠᱷᱟᱹᱛᱤᱨ ᱮ ᱛᱤᱸᱜᱩ ᱠᱮᱴᱮᱡ ᱮᱱᱟ᱾ ᱟᱨ ᱩᱱᱤ ᱴᱟᱠᱟᱭ ᱮᱢ ᱦᱚᱪᱚ ᱫᱮᱭᱟ, ᱱᱚᱠᱨᱤᱭ ᱮᱢ ᱦᱚᱪᱚ ᱫᱮᱭᱟ᱾ ᱛᱮᱦᱮᱧ ᱟᱵᱚᱨᱮᱱ ᱦᱚᱲ ᱢᱟ ᱨᱚᱲ ᱵᱟᱠᱚ ᱨᱚᱲ ᱫᱟᱲᱮᱭᱟᱜ ᱠᱟᱱᱟ, ᱟᱵᱚᱨᱮᱱ ᱥᱟᱝᱥᱚᱫ, ᱛᱮᱦᱮᱧ ᱟᱵᱚᱨᱮᱱ ᱵᱤᱫᱷᱟᱭᱚᱠ ᱵᱟᱠᱚ ᱨᱚᱲ ᱫᱟᱲᱮᱭᱟᱜ ᱠᱟᱱᱟ, ᱛᱮᱦᱮᱧ ᱟᱵᱚᱨᱮᱱ ᱢᱚᱱᱛᱨᱤ ᱵᱟᱠᱚ ᱨᱚᱲ ᱫᱟᱲᱮᱭᱟᱜ ᱠᱟᱱᱟ᱾ ᱟᱵᱚᱨᱮᱱ ᱪᱟᱞᱟᱜ ᱟᱵᱚᱱ ᱚᱠᱟᱛᱮ? ᱚᱱᱟ ᱤᱭᱟᱹ ᱛᱮᱜᱤᱧ ᱢᱮᱱ ᱫᱟ ᱠᱟᱱᱟ, ᱦᱤᱡᱩᱜ ᱠᱟᱱ ᱢᱮᱛᱟᱜ ᱢᱮ ᱟᱨᱦᱚᱸ ᱱᱤᱛᱚᱜ ᱫᱚ ᱢᱟᱱᱮ ᱫᱚᱥᱟᱨ ᱦᱩᱞ ᱨᱮᱱᱟᱜ ᱟᱜᱟᱡᱽ ᱦᱩᱭᱩᱜ ᱠᱟᱱᱟ ᱥᱟᱱᱛᱷᱟᱞ ᱠᱷᱚᱱ᱾ ᱛᱮᱦᱮᱧ ᱡᱚᱱ ᱟᱠᱨᱳᱥ ᱨᱮᱞᱤ ᱦᱩᱭᱩᱜᱼᱟ, ᱵᱟᱝ ᱦᱩᱭᱩᱜ ᱠᱷᱟᱡ ᱫᱚ ᱯᱩᱨᱟᱹ ᱡᱷᱟᱲᱠᱷᱚᱸᱰ ᱨᱮ ᱟᱨᱛᱷᱤᱠ ᱱᱟᱠᱟᱵᱚᱱᱫᱤ ᱦᱩᱭᱩᱜᱼᱟ, ᱤᱭᱟᱹ ᱨᱮᱱᱟᱜ, ᱢᱤᱫ ᱫᱤᱱ ᱨᱮᱭᱟᱜ᱾ ᱟᱨ ᱚᱱᱟ ᱛᱮ ᱵᱟᱝ ᱦᱩᱭᱩᱜ ᱠᱷᱟᱡ ᱫᱚ ᱚᱱᱤᱥᱪᱤᱛᱠᱟᱞᱤᱱ ᱡᱷᱟᱲᱠᱷᱚᱸᱰ ᱵᱚᱱᱫ ᱨᱮᱱᱟᱜ ᱟᱦᱣᱟᱱ ᱵᱟᱝ ᱦᱩᱭᱩᱜᱼᱟ᱾ ᱱᱚᱰᱮ ᱠᱷᱚᱱ ᱵᱟᱝ ᱫᱚ ᱜᱤᱴᱤ ᱪᱟᱞᱟᱜ, ᱵᱟᱝ ᱫᱚ ᱜᱤᱛᱤᱞ ᱪᱟᱞᱟᱜ, ᱵᱟᱝ ᱫᱚ ᱠᱚᱭᱞᱟ ᱪᱟᱞᱟᱜ, ᱵᱟᱝ ᱫᱚ ᱡᱟᱦᱟᱸ ᱟᱵᱨᱟᱠ ᱪᱟᱞᱟᱜ, ᱪᱮᱫ ᱦᱚᱸ ᱵᱟᱝ ᱪᱟᱞᱟᱜᱼᱟ᱾ ᱡᱟᱵ ᱛᱟᱠ ᱱᱩᱠᱩ 500 ᱜᱤᱫᱽᱨᱟᱹᱣᱟᱜ ᱵᱷᱚᱵᱤᱥᱥᱚ ᱨᱮᱱᱟᱜ ᱱᱮᱭᱟᱭ ᱵᱟᱠᱚ ᱧᱟᱢᱟ, ᱥᱩᱨᱭᱟ ᱦᱟᱸᱥᱫᱟ ᱱᱮᱭᱟᱭ ᱵᱟᱭ ᱧᱟᱢᱟ, ᱛᱟᱵ ᱛᱟᱠ ᱡᱷᱟᱲᱠᱷᱚᱸᱰ ᱨᱮ ᱚᱱᱟ ᱪᱟᱠᱟ ᱡᱟᱢ ᱛᱟᱦᱮᱱᱟ᱾ ᱩᱱᱤ ᱥᱩᱨᱡᱽ ᱱᱟᱨᱟᱭᱚᱱ ᱦᱟᱸᱥᱫᱟ ᱠᱚ ᱜᱚᱡ ᱠᱮᱫᱮ, ᱡᱮ ᱢᱟᱨᱰᱟᱨ ᱦᱩᱭ ᱠᱟᱱ, ᱟᱨ ᱩᱱᱤ ᱥᱟᱶ ᱥᱟᱶᱛᱮ ᱩᱱᱠᱩ 500 ᱜᱤᱫᱽᱨᱟᱹᱣᱟᱜ ᱢᱟᱨᱰᱟᱨ ᱦᱩᱭ ᱠᱟᱱᱟ, ᱢᱮᱛᱟᱜ ᱢᱮ᱾ ᱚᱱᱟ ᱠᱚ ᱞᱟᱹᱭ ᱠᱟᱛᱮ ᱜᱮ ᱛᱮᱦᱮᱧ ᱫᱚ ᱵᱤᱥᱮᱥ ᱪᱟᱨᱪᱟ ᱦᱩᱭᱱᱟ᱾ ᱟᱨ ᱩᱱᱠᱩᱣᱟᱜ ᱱᱮᱭᱟᱭ ᱧᱟᱢ ᱦᱚᱪᱚ ᱞᱟᱹᱜᱤᱫ, ᱩᱱᱠᱩ 500 ᱜᱤᱫᱽᱨᱟᱹᱣᱟᱜ ᱵᱷᱚᱵᱤᱥᱥᱚ ᱨᱮᱱᱟᱜ ᱮᱱᱠᱟᱣᱩᱱᱴᱟᱨ ᱦᱩᱭ ᱠᱟᱱ ᱟᱨ ᱥᱩᱨᱭᱟᱣᱟᱜ ᱮᱱᱠᱟᱣᱩᱱᱴᱟᱨ, ᱚᱱᱟ ᱨᱮ ᱩᱱᱠᱩᱣᱟᱜ ᱱᱮᱭᱟᱭ ᱧᱟᱢ ᱦᱚᱪᱚ ᱞᱟᱹᱜᱤᱫ ᱜᱮ ᱛᱮᱦᱮᱧ ᱫᱚᱞᱮ ᱜᱚᱴᱟ ᱠᱮᱫᱟ᱾ ᱛᱮᱦᱮᱧ ᱪᱷᱟᱛᱨᱚ ᱥᱚᱢᱚᱱᱵᱚᱭ ᱥᱚᱢᱤᱛᱤ ᱟᱨ ᱡᱷᱟᱲᱠᱷᱚᱸᱰ ᱠᱨᱟᱱᱛᱤ ᱥᱮᱱᱟ ᱠᱤᱱ ᱱᱤᱭᱟᱹ ᱠᱤᱱ ᱜᱚᱴᱷᱚᱱ ᱠᱮᱫᱟ ᱡᱮ ᱦᱤᱡᱩᱜ ᱠᱟᱱ 24 ᱛᱟᱹᱨᱤᱠᱷ, ᱢᱮᱛᱟᱜ ᱢᱮ ᱢᱮᱭᱟᱝ ᱥᱟᱱᱰᱮ ᱦᱤᱞᱳᱜ, ᱩᱱ ᱦᱤᱞᱳᱜ ᱫᱚ ᱡᱷᱟᱲᱠᱷᱚᱸᱰ ᱥᱚᱨᱠᱟᱨ ᱨᱮ ᱢᱩᱠᱷᱭᱚᱢᱚᱱᱛᱨᱤᱭᱟᱜ ᱯᱩᱨᱟᱹ ᱯᱨᱚᱫᱮᱥ ᱨᱮ ᱨᱮᱭᱟᱜ ᱯᱩᱛᱞᱟ ᱫᱚᱦᱚᱱ ᱦᱩᱭᱩᱜᱼᱟ᱾ ᱡᱟᱵ ᱛᱚᱠ ᱩᱱᱤᱭᱟᱜ CBI ᱡᱟᱸᱪ ᱨᱮᱱᱟᱜ ᱵᱟᱠᱚ ᱚᱱᱩᱥᱚᱝᱥᱟᱭᱮᱫᱟ ᱥᱚᱨᱠᱟᱨ, ᱡᱮᱭᱥᱮ ᱱᱤᱛᱚᱜ ᱥᱚᱛᱨᱚ ᱪᱟᱞᱟᱜ ᱠᱟᱱᱟ, ᱱᱤᱭᱟᱹ ᱥᱚᱛᱨᱚ ᱨᱮ ᱥᱚᱨᱠᱟᱨ ᱱᱩᱭ ᱱᱚᱣᱟ ᱡᱩᱫᱤ ᱚᱱᱩᱥᱚᱝᱥᱟᱭ ᱟᱨ ᱵᱟᱭ ᱚᱱᱩᱥᱚᱝᱥᱟᱭ, ᱯᱷᱤᱨ ᱫᱚᱦᱲᱟ ᱛᱮ ᱟᱨᱦᱚᱸ ᱱᱩᱭ ᱪᱷᱟᱛᱨᱚ ᱥᱚᱢᱚᱱᱵᱚᱭ ᱥᱚᱢᱤᱛᱤ ᱟᱨ ᱠᱨᱟᱱᱛᱤ ᱥᱮᱱᱟ ᱱᱩᱠᱤᱱ ᱟᱨᱦᱚᱸ ᱵᱨᱤᱦᱚᱛ ᱟᱨ ᱢᱤᱫ ᱥᱟᱢᱟᱡᱤᱠ ᱥᱚᱝᱜᱚᱴᱷᱚᱱ ᱨᱮ ᱱᱚᱣᱟ ᱨᱮ ᱦᱚᱲ ᱠᱚ ᱦᱮᱱᱟᱜ ᱠᱚᱣᱟ, ᱩᱱᱠᱩᱣᱟᱜ ᱱᱤᱨᱱᱚᱭ ᱠᱟᱛᱮ ᱛᱮᱦᱮᱧ ᱫᱚ 24 ᱛᱟᱹᱨᱤᱠᱷ ᱡᱚᱛᱚ ᱡᱮᱞᱟ ᱨᱮ, ᱡᱮᱞᱟ ᱢᱩᱠᱷᱭᱟᱞᱚᱭ ᱨᱮ, ᱯᱨᱚᱠᱷᱚᱸᱰ ᱨᱮ, ᱯᱚᱧᱪᱟᱭᱮᱛ ᱨᱮ, ᱟᱛᱳ ᱨᱮ, ᱰᱤᱦᱟᱹᱛ ᱨᱮ, ᱡᱚᱛᱚ ᱡᱟᱭᱜᱟ ᱠᱷᱚᱱ ᱞᱮ ᱱᱚᱣᱟ ᱞᱮ ᱱᱮᱦᱚᱨᱚᱜ ᱠᱟᱱᱟ ᱦᱚᱲ ᱴᱷᱮᱱ, ᱵᱚᱞᱮ ᱟᱯᱮ ᱱᱩᱠᱩ 500 ᱜᱤᱫᱽᱨᱟᱹᱣᱟᱜ ᱵᱷᱚᱵᱤᱥᱥᱚ ᱮᱱᱠᱟᱣᱩᱱᱴᱟᱨ ᱦᱩᱭ ᱠᱟᱱ ᱟᱨ ᱩᱱᱤ ᱟᱵᱚᱨᱮᱱ ᱦᱚᱲ ᱥᱩᱨᱡᱽ ᱱᱟᱨᱟᱭᱚᱱᱟᱜ ᱮᱱᱠᱟᱣᱩᱱᱴᱟᱨ ᱦᱩᱭ ᱠᱟᱱ, ᱩᱱᱠᱩ ᱱᱮᱭᱟᱭ ᱧᱟᱢ ᱦᱚᱪᱚ ᱞᱟᱹᱜᱤᱫ ᱟᱨ ᱥᱚᱨᱠᱟᱨ ᱠᱷᱚᱱ ᱱᱚᱣᱟ ᱢᱟᱝ ᱵᱚᱱ ᱫᱚᱦᱚᱭᱮᱫᱟ ᱡᱮ CBI ᱡᱟᱸᱪ ᱦᱩᱭᱩᱜ ᱞᱮᱠ ᱠᱟᱱᱟ ᱟᱨ ᱩᱱᱠᱩ ᱚᱱᱟᱛᱮ ᱥᱚᱢᱵᱚᱱᱫᱷᱤᱛ ᱯᱚᱫᱟᱫᱷᱤᱠᱟᱨᱤ ᱚᱸᱰᱮ ᱠᱷᱚᱱ ᱵᱚᱨᱠᱷᱟᱥᱛ ᱞᱮᱠ ᱠᱟᱱᱟ᱾ ᱱᱚᱣᱟ ᱠᱚ ᱱᱤᱨᱱᱚᱭ ᱟᱞᱮ ᱡᱚᱛᱚ ᱢᱤᱞᱟᱹᱣ ᱠᱟᱛᱮ ᱞᱮ ᱦᱟᱛᱟᱣ ᱠᱟᱜᱼᱟ᱾ ᱟᱨ ᱡᱚᱛᱚ ᱦᱚᱲ ᱴᱷᱮᱱ ᱞᱮ ᱟᱨᱫᱟᱥ ᱫᱟ ᱡᱮ ᱟᱛᱳ ᱴᱚᱞᱟ ᱨᱮᱦᱚᱸ ᱡᱚᱛᱚ ᱦᱚᱲ ᱥᱮᱱ ᱠᱟᱛᱮ ᱟᱯᱮ ᱚᱸᱰᱮ ᱠᱷᱚᱱ ᱯᱩᱛᱞᱟ ᱫᱚᱦᱚᱱ ᱯᱮ ᱥᱚᱨᱠᱟᱨᱟᱜ, ᱛᱟᱠᱤ ᱱᱩᱠᱩ ᱩᱱᱤ ᱥᱟᱶ ᱥᱟᱶᱛᱮ ᱥᱩᱨᱡᱽ ᱱᱟᱨᱟᱭᱚᱱ ᱥᱟᱶ ᱥᱟᱶᱛᱮ ᱩᱱᱠᱩ 500 ᱜᱤᱫᱽᱨᱟᱹᱣᱟᱜ ᱵᱷᱚᱵᱤᱥᱥᱚ ᱦᱚᱸ ᱡᱮᱢᱚᱱ ᱵᱚᱱ ᱵᱟᱧᱪᱟᱣ ᱫᱟᱲᱮᱭᱟᱜᱼᱟ᱾ ᱟᱪᱪᱷᱟ, ᱡᱟᱦᱟᱸ ᱥᱩᱨᱭᱚ ᱦᱟᱸᱥᱫᱟ ᱠᱚ ᱮᱱᱠᱟᱣᱩᱱᱴᱟᱨ ᱫᱮ, ᱛᱚ ᱣᱟᱠᱮ ᱨᱮ ᱪᱮᱫ ᱩᱱᱤ ᱮᱱᱠᱟᱣᱩᱱᱴᱟᱨ ᱦᱩᱭ ᱠᱟᱱ ᱛᱟᱭᱟ ᱥᱮ ᱩᱱᱤ ᱦᱟᱛᱭᱟ ᱦᱩᱭ ᱠᱟᱱᱟ? ᱪᱮᱫ ᱞᱮᱠᱟ ᱧᱮᱞᱚᱜ ᱩᱱᱤᱭᱟᱜ ᱡᱟᱦᱟᱸ ᱧᱮᱞᱚᱜ ᱠᱟᱱᱟ, ᱧᱮᱞ ᱦᱤᱥᱟᱹᱵ ᱛᱮᱫᱚ ᱩᱱᱤᱭᱟᱜ ᱫᱚ ᱮᱱᱠᱟᱣᱩᱱᱴᱟᱨ ᱫᱚ ᱵᱟᱝ ᱠᱟᱱᱟ, ᱚᱱᱟ ᱫᱚ ᱯᱷᱮᱠ ᱠᱟᱱᱟ, ᱚᱱᱟ ᱫᱚᱠᱚ ᱩᱫᱩᱜ ᱟᱠᱟᱫᱼᱟ᱾ ᱩᱱᱤ ᱫᱚ ᱯᱩᱨᱟᱹ ᱴᱚᱨᱪᱟᱨ ᱠᱟᱛᱮ ᱠᱚ ᱜᱚᱡ ᱠᱟᱫᱮᱭᱟ᱾ ᱩᱱᱤᱭᱟᱜ ᱡᱟᱦᱟᱸ ᱞᱮᱠᱟ, ᱩᱱᱤᱭᱟᱜ ᱢᱟᱝ ᱛᱟᱦᱮᱸ ᱠᱟᱱᱟ, ᱩᱱᱤᱭᱟᱜ ᱚᱠᱟ ᱵᱤᱪᱟᱨ ᱫᱷᱟᱨᱟ ᱛᱟᱦᱮᱸ ᱠᱟᱱᱟ, ᱦᱟᱨ ᱦᱟᱢᱮᱥᱟ ᱩᱱᱤ ᱚᱸᱰᱮᱱ ᱠᱚ ᱯᱨᱚᱥᱟᱥᱚᱱ ᱥᱮ ᱚᱸᱰᱮᱱᱤᱡ ᱠᱳᱢᱯᱟᱱᱤ ᱤᱭᱟᱹᱨᱮ ᱦᱟᱨ ᱦᱟᱢᱮᱥᱟ ᱩᱱᱤ ᱟᱭᱟᱜ ᱚᱸᱰᱮᱱᱟᱜ ᱡᱚᱱᱛᱟ, ᱢᱤᱢᱤᱫ ᱜᱚᱴᱮᱡ ᱡᱚᱱ ᱡᱚᱱ ᱦᱚᱲ ᱞᱟᱹᱜᱤᱫ ᱢᱟᱝ ᱮ ᱫᱚᱦᱚᱭᱮᱫ ᱛᱟᱦᱮᱱᱟ ᱡᱮ ᱱᱚᱸᱰᱮ ᱦᱚᱥᱯᱤᱴᱟᱞ ᱵᱮᱱᱟᱜ ᱞᱮᱠ ᱠᱟᱱᱟ, ᱱᱚᱸᱰᱮ NTPC ᱱᱚᱸᱰᱮ ᱥᱠᱩᱞᱮ ᱠᱷᱩᱞᱟᱹᱣ ᱦᱚᱪᱚᱭ ᱞᱮᱠ ᱠᱟᱱᱟ, ᱱᱚᱸᱰᱮ ᱟᱢ ᱞᱮᱠᱟ ᱵᱤᱵᱷᱤᱱ ᱞᱮᱠᱟᱱᱟᱜ ᱦᱚᱭᱛᱳ ᱭᱟᱛᱟᱭᱟᱛ ᱨᱮᱱᱟᱜ ᱥᱟᱫᱷᱚᱱ ᱦᱩᱭᱩᱜ ᱞᱮᱠ ᱠᱟᱱᱟ, ᱱᱚᱸᱰᱮᱱ ᱠᱚ ᱦᱚᱲ ᱱᱚᱠᱨᱤ ᱠᱚ ᱧᱟᱢ ᱨᱮᱱᱟᱜ ᱠᱟᱱᱟ, ᱱᱤᱭᱟᱹ ᱠᱚ ᱤᱭᱟᱹ ᱠᱟᱱᱟ᱾ ᱚᱱᱟ ᱤᱭᱟᱹᱛᱮ ᱩᱱᱤ ᱫᱚ ᱚᱱᱟ ᱠᱚᱫᱚ ᱮᱱᱠᱟᱣᱩᱱᱴᱟᱨ ᱫᱚ ᱵᱟᱝ ᱠᱟᱱᱟ, ᱩᱱᱤ ᱫᱚᱠᱚ ᱢᱟᱨᱰᱟᱨ ᱠᱟᱫᱮᱭᱟ᱾ ᱩᱱᱤᱭᱟᱜ ᱯᱩᱨᱟᱹ ᱦᱚᱲᱢᱚ ᱨᱮ ᱧᱮᱞᱚᱜ ᱠᱟᱱᱟ ᱡᱮ ᱠᱟᱨᱮᱱᱴ ᱠᱚ ᱵᱷᱤᱲᱟᱹᱣ ᱠᱟᱣᱫᱮᱭᱟ, ᱡᱟᱸᱜᱟ ᱨᱮ ᱠᱟᱨᱮᱱᱴ ᱠᱚ ᱵᱷᱤᱲᱟᱹᱣ ᱠᱟᱣᱫᱮᱭᱟ, ᱜᱚᱴᱟᱭ ᱞᱚ ᱠᱟᱱᱟ᱾ ᱟᱫᱚ ᱪᱤᱠᱟᱛᱮᱢ ᱢᱮᱱ ᱫᱟᱲᱮᱭᱟᱜᱼᱟ ᱱᱩᱭᱟᱜ ᱫᱚ ᱮᱱᱠᱟᱣᱩᱱᱴᱟᱨ? ᱱᱚᱣᱟ ᱫᱚ ᱢᱤᱫᱴᱮᱱ ᱥᱚᱪᱤ ᱥᱟᱡᱤᱥ ᱠᱟᱱᱟ᱾ ᱟᱨ ᱱᱚᱣᱟ ᱫᱚ ᱥᱚᱨᱠᱟᱨ ᱟᱹᱰᱤ ᱢᱟᱨᱟᱝ ᱥᱚᱲᱭᱚᱱᱛᱨᱚ ᱠᱮ ᱛᱟᱦᱟᱛ ᱩᱱᱤ ᱠᱚ ᱮᱱᱠᱟᱣᱩᱱᱴᱟᱨ ᱠᱟᱫᱮᱭᱟ᱾ ᱟᱨ ᱩᱱᱤᱭᱟᱜ ᱥᱟᱶ ᱥᱟᱶ ᱢᱟ ᱩᱱᱤ ᱠᱚ ᱞᱟᱹᱭᱟᱢ ᱠᱟᱱ ᱡᱮ ᱩᱱᱠᱩ 500 ᱜᱤᱫᱽᱨᱟᱹ ᱵᱷᱚᱵᱤᱥ ᱠᱚ ᱮᱱᱠᱟᱣᱩᱱᱴᱟᱨ ᱠᱟᱜᱼᱟ᱾ ᱚᱱᱟ ᱤᱭᱟᱹᱛᱮ ᱛᱮᱦᱮᱧ ᱪᱷᱟᱛᱨᱚ ᱥᱚᱢᱚᱱᱵᱚᱭ ᱥᱚᱢᱤᱛᱤ ᱟᱨ ᱡᱷᱟᱲᱠᱷᱚᱸᱰ ᱠᱨᱟᱱᱛᱤ ᱥᱮᱱᱟ ᱱᱤᱭᱟᱹ ᱠᱤᱱ ᱱᱤᱨᱱᱚᱭ ᱠᱮᱫᱟ, 24 ᱛᱟᱹᱨᱤᱠᱷ ᱱᱚᱜᱼᱚᱭ ᱫᱟᱨᱟᱭ ᱠᱟᱱ ᱥᱟᱱᱰᱮ ᱦᱤᱞᱳᱜ ᱜᱚᱴᱟ ᱫᱮᱥ ᱫᱤᱥᱚᱢ ᱨᱮ, ᱡᱷᱟᱲᱠᱷᱚᱸᱰ ᱫᱤᱥᱚᱢ ᱨᱮ ᱢᱤᱢᱤᱫ ᱡᱟᱭᱜᱟ ᱯᱩᱛᱞᱟ ᱥᱚᱨᱠᱟᱨᱟᱜ ᱟᱨ ᱚᱱᱟ ᱥᱟᱶ ᱥᱟᱶᱛᱮ ᱜᱚᱰᱰᱟ ᱯᱨᱚᱥᱟᱥᱚᱱᱟᱜ ᱯᱩᱛᱞᱟ ᱫᱚᱦᱚᱱ ᱨᱮᱱᱟᱜ ᱠᱟᱨᱭᱚᱠᱨᱚᱢ ᱛᱮᱦᱮᱧ ᱠᱤᱱ ᱜᱷᱳᱥᱱᱟᱭᱮᱫᱟ᱾ ᱟᱪᱪᱷᱟ, ᱱᱤᱛᱚᱜ ᱵᱚᱱ ᱧᱮᱞ ᱫᱟᱲᱮᱭᱟᱜ ᱠᱟᱱᱟ ᱠᱤ ᱟᱭᱢᱟ ᱥᱚᱝᱜᱚᱴᱷᱚᱱ ᱫᱣᱟᱨᱟ ᱠᱚ ᱨᱮᱞᱤ ᱫᱟᱠᱚ, ᱤᱭᱟᱹ ᱫᱟᱠᱚ, ᱴᱷᱤᱠ ᱜᱮᱭᱟ, ᱞᱮᱠᱤᱱ ᱠᱳᱭ ᱯᱟᱦᱟᱞ ᱵᱟᱪᱚ ᱦᱩᱭ ᱠᱟᱱ, ᱪᱮᱫ ᱞᱮᱠᱟ ᱯᱮ ᱧᱮᱞ ᱧᱟᱢᱮᱫ ᱠᱟᱱᱟ ᱟᱯᱮ? ᱛᱮᱦᱮᱧ ᱚᱱᱟᱛᱮᱧ ᱢᱮᱱᱫᱟ, ᱚᱠᱟ ᱵᱟᱝ ᱦᱩᱭ ᱠᱟᱱ ᱚᱱᱟ ᱨᱮᱱᱟᱜ ᱫᱚ ᱵᱚᱱ ᱧᱮᱞᱮᱫ ᱠᱟᱱ ᱜᱮᱭᱟ, ᱯᱷᱚᱞ ᱵᱟᱝ ᱦᱩᱭᱩᱜ ᱠᱟᱱᱟ᱾ ᱛᱮᱦᱮᱧ ᱚᱠᱟ ᱟᱵᱚᱨᱮᱱ ᱥᱤᱫᱚ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ, ᱛᱤᱞᱠᱟ ᱢᱟᱹᱡᱷᱤ, ᱵᱤᱨᱥᱟ ᱢᱩᱱᱰᱟ, ᱱᱩᱠᱩ ᱚᱠᱟ ᱠᱚ ᱩᱞᱜᱟᱞᱟᱱ ᱟᱨ ᱠᱚ ᱦᱩᱞ ᱞᱮᱫ, ᱛᱮᱦᱮᱧ ᱫᱚ ᱫᱚᱦᱲᱟ ᱦᱩᱞ ᱟᱨᱦᱚᱸ ᱦᱩᱭᱩᱜ ᱞᱮᱠ ᱠᱟᱱᱟ ᱥᱟᱱᱛᱟᱞ ᱨᱮ᱾ ᱛᱮᱦᱮᱧ ᱫᱚᱦᱲᱟ ᱦᱩᱞ ᱨᱮᱱᱟᱜ ᱛᱮᱦᱮᱧ ᱫᱚ ᱥᱟᱯᱲᱟᱣ ᱦᱩᱭᱩᱜ ᱠᱟᱱᱟ ᱠᱚ᱾ ᱛᱮᱦᱮᱧ ᱚᱠᱟ ᱞᱮᱠᱟ ᱵᱨᱤᱴᱤᱥ ᱥᱚᱨᱠᱟᱨ ᱟᱵᱚ ᱦᱚᱲ ᱪᱮᱛᱟᱱ ᱨᱮᱠᱚ ᱥᱟᱥᱚᱱᱮᱫ ᱛᱟᱦᱮᱱᱟ, ᱚᱛᱛᱟᱪᱟᱨᱮᱫ ᱛᱟᱦᱮᱱᱟ, ᱠᱩᱲᱤ ᱦᱚᱯᱚᱱ ᱪᱮᱛᱟᱱ ᱨᱮ, ᱡᱟᱭᱜᱟ ᱨᱮ, ᱦᱟᱥᱟ ᱡᱟᱭᱜᱟ ᱨᱮ, ᱛᱮᱦᱮᱧ ᱟᱵᱚ ᱪᱮᱛᱟᱱ ᱨᱮᱠᱚ ᱚᱛᱛᱟᱪᱟᱨ ᱮᱫᱟ᱾ ᱛᱮᱦᱮᱧ ᱱᱩᱭ ᱡᱷᱟᱲᱠᱷᱚᱸᱰ ᱥᱚᱨᱠᱟᱨ ᱦᱚᱛᱮ ᱛᱮ ᱛᱮᱦᱮᱧ ᱚᱱᱠᱟᱱ ᱠᱚ ᱫᱟᱞᱟᱞ ᱵᱤᱪᱩᱞᱤᱭᱟ ᱠᱷᱟᱹᱛᱤᱨ ᱛᱮ ᱛᱮᱦᱮᱧ ᱟᱵᱚ ᱠᱚ ᱤᱭᱟᱹ ᱠᱟᱱᱟ᱾ ᱚᱱᱟ ᱤᱭᱟᱹᱛᱮ ᱛᱮᱦᱮᱧ ᱫᱚᱦᱲᱟ ᱟᱨᱚ ᱥᱟᱱᱛᱟᱞ ᱯᱟᱨᱜᱟᱱᱟ ᱠᱚ ᱫᱚᱵᱟᱨᱟ ᱢᱮᱛᱟᱜ ᱢᱮ ᱫᱚᱥᱟᱨ ᱦᱩᱞ ᱨᱮᱱᱟᱜ ᱟᱜᱟᱡᱽ ᱦᱩᱭᱩᱜ ᱠᱟᱱᱟ᱾ ᱟᱨ ᱛᱮᱦᱮᱧ ᱡᱩᱫᱤ ᱵᱟᱭ ᱤᱭᱟᱹ ᱠᱷᱟᱱ ᱥᱚᱨᱠᱟᱨ, ᱱᱚᱣᱟ CBI ᱡᱟᱸᱪ ᱡᱩᱫᱤ ᱵᱟᱭ ᱚᱱᱩᱥᱟᱨ ᱫᱟ ᱱᱚᱣᱟ ᱥᱚᱛᱨᱚ ᱨᱮ, ᱛᱚᱵᱮ ᱫᱚ ᱟᱨᱦᱚᱸ ᱫᱚᱦᱲᱟ ᱢᱟᱱᱮ ᱫᱚᱥᱟᱨ ᱦᱩᱞ ᱨᱮᱱᱟᱜ ᱟᱜᱟᱡᱽ ᱦᱩᱭᱩᱜᱼᱟ ᱥᱟᱱᱛᱟᱞ ᱠᱷᱚᱡ᱾ ᱥᱩᱨᱭᱚ ᱦᱟᱸᱥᱫᱟ ᱵᱟᱠᱷᱨᱟ ᱨᱟᱡᱽᱥᱚᱵᱷᱟ ᱨᱮᱢᱟ ᱡᱟᱦᱟᱸ ᱤᱭᱟᱹ ᱠᱟᱱᱟ, ᱥᱟᱝᱥᱚᱫ ᱠᱟᱱᱟ, ᱛᱚ ᱩᱱᱤ ᱢᱟ ᱟᱣᱟᱡᱽ ᱩᱴᱷᱟᱹᱣ ᱠᱮᱫ ᱜᱮ, ᱞᱮᱠᱤᱱ ᱤᱱᱟᱹᱜ ᱰᱷᱮᱨ ᱱᱚᱰᱮ ᱟᱵᱚ ᱨᱮᱱ ᱥᱟᱝᱥᱚᱫ ᱵᱤᱫᱷᱟᱭᱚᱠ ᱢᱮᱱᱟᱜ ᱠᱚᱣᱟ ᱟᱹᱫᱤᱵᱟᱹᱥᱤ, ᱛᱚ ᱩᱱᱠᱩ ᱢᱟ ᱪᱩᱯᱤ ᱜᱮ ᱢᱮᱱᱟᱜ ᱠᱚᱣᱟ᱾ ᱛᱮᱦᱮᱧ ᱚᱱᱟᱜᱮ ᱫᱩᱨᱵᱷᱟᱜᱽᱭᱚ ᱠᱟᱱᱟ᱾ ᱛᱮᱦᱮᱧ ᱚᱠᱟ ᱤᱞᱮᱠᱥᱚᱱ ᱦᱤᱡᱩᱜ ᱠᱷᱟᱡ ᱫᱚ ᱡᱚᱛᱚ ᱟᱹᱫᱤᱵᱟᱹᱥᱤ ᱱᱮᱛᱟ ᱠᱚ ᱢᱮᱱᱟ, "ᱛᱮᱦᱮᱧ ᱫᱚ ᱤᱧ ᱫᱚ ᱟᱵᱚᱨᱮᱱ ᱠᱟᱹᱱᱟᱹᱧ, ᱟᱯᱮ ᱠᱟᱱᱟ ᱵᱚᱱ, ᱦᱚᱲ ᱠᱟᱹᱱᱟᱹᱧ, ᱫᱤᱠᱩ ᱠᱟᱹᱱᱟᱹᱧ, ᱯᱩᱥᱤ ᱠᱟᱹᱱᱟᱹᱧ" ᱠᱚ ᱜᱟᱞᱢᱟᱨᱟᱣᱟ᱾ ᱛᱮᱦᱮᱧ ᱦᱚᱲ ᱪᱮᱛᱟᱱ ᱨᱮ ᱚᱠᱟ ᱚᱛᱛᱟᱪᱟᱨ ᱦᱩᱭᱱᱟ, ᱛᱮᱦᱮᱧ ᱢᱤᱫᱴᱮᱱ ᱵᱟᱝ, ᱱᱩᱠᱩ ᱟᱵᱚ ᱦᱚᱲ ᱱᱮᱛᱟ ᱢᱟ ᱱᱚᱰᱮ ᱥᱟᱱᱛᱟᱞ ᱯᱟᱨᱜᱟᱱᱟ ᱯᱩᱨᱟᱹ ᱡᱷᱟᱲᱠᱷᱚᱸᱰ ᱨᱮ ᱦᱚᱲ ᱱᱮᱛᱟ ᱱᱚᱣᱟᱧ ᱢᱮᱛᱟᱣ ᱠᱟᱱᱟ, ᱟᱨᱮ ᱩᱱᱤ ᱤᱨᱯᱷᱟᱱ ᱞᱮᱠᱟ ᱪᱮᱫ ᱯᱮ ᱦᱳ, ᱠᱚᱢ ᱥᱮ ᱠᱚᱢ ᱢᱤᱫᱴᱮᱱ ᱤᱨᱯᱷᱟᱱ ᱟᱡ ᱨᱮᱱ ᱡᱟᱹᱛᱤ ᱠᱚᱢ ᱞᱟᱹᱜᱤᱫ ᱛᱮ ᱩᱱᱤ ᱧᱮᱞ ᱢᱮ, ᱩᱱᱤ ᱵᱟᱹᱲᱤᱡ ᱮ ᱠᱟᱹᱢᱤ ᱠᱟᱫ ᱨᱮᱦᱚᱸ ᱩᱱᱤ ᱠᱷᱟᱹᱛᱤᱨ ᱮ ᱛᱤᱸᱜᱩ ᱠᱮᱴᱮᱡ ᱮᱱᱟ᱾ ᱟᱨ ᱩᱱᱤ ᱴᱟᱠᱟᱭ ᱮᱢ ᱦᱚᱪᱚ ᱫᱮᱭᱟ, ᱱᱚᱠᱨᱤᱭ ᱮᱢ ᱦᱚᱪᱚ ᱫᱮᱭᱟ᱾ ᱛᱮᱦᱮᱧ ᱟᱵᱚᱨᱮᱱ ᱦᱚᱲ ᱢᱟ ᱨᱚᱲ ᱵᱟᱠᱚ ᱨᱚᱲ ᱫᱟᱲᱮᱭᱟᱜ ᱠᱟᱱᱟ, ᱟᱵᱚᱨᱮᱱ ᱥᱟᱝᱥᱚᱫ, ᱛᱮᱦᱮᱧ ᱟᱵᱚᱨᱮᱱ ᱵᱤᱫᱷᱟᱭᱚᱠ ᱵᱟᱠᱚ ᱨᱚᱲ ᱫᱟᱲᱮᱭᱟᱜ ᱠᱟᱱᱟ, ᱛᱮᱦᱮᱧ ᱟᱵᱚᱨᱮᱱ ᱢᱚᱱᱛᱨᱤ ᱵᱟᱠᱚ ᱨᱚᱲ ᱫᱟᱲᱮᱭᱟᱜ ᱠᱟᱱᱟ᱾ ᱟᱵᱚᱨᱮᱱ ᱪᱟᱞᱟᱜ ᱵᱚᱱ ᱚᱠᱟᱛᱮ? ᱚᱱᱟ ᱤᱭᱟᱹ ᱛᱮᱜᱤᱧ ᱢᱮᱱᱫᱟ ᱠᱟᱱᱟ, ᱦᱤᱡᱩᱜ ᱠᱟᱱ ᱢᱮᱛᱟᱜ ᱢᱮ ᱟᱨᱦᱚᱸ ᱱᱤᱛᱚᱜ ᱫᱚ ᱢᱟᱱᱮ ᱫᱚᱥᱟᱨ ᱦᱩᱞ ᱨᱮᱱᱟᱜ ᱟᱜᱟᱡᱽ ᱦᱩᱭᱩᱜ ᱠᱟᱱᱟ ᱥᱟᱱᱛᱷᱟᱞ ᱠᱷᱚᱱ᱾ ᱟᱨ ᱱᱚᱣᱟ ᱫᱚ ᱦᱩᱭᱩᱜᱼᱟ ᱚᱱᱠᱟᱛᱮ ᱡᱮ ᱛᱮᱦᱮᱧ ᱡᱩᱫᱤ ᱱᱩᱠᱩ ᱠᱚ ᱟᱵᱚᱨᱮᱱ ᱱᱮᱛᱟ ᱡᱚᱱᱯᱨᱚᱛᱤᱱᱤᱫᱷᱤ ᱵᱟᱠᱚ ᱨᱚᱲᱟ, ᱛᱚ ᱜᱟᱯᱟ ᱫᱤᱱ ᱱᱚᱣᱟ ᱦᱩᱭᱩᱜᱼᱟ, ᱚᱱᱟ ᱦᱩᱭ ᱫᱟᱲᱮᱭᱟᱜᱼᱟ ᱟᱵᱚᱣᱟᱜ ᱦᱚᱲ ᱟᱛᱳ ᱦᱚᱸ ᱵᱟᱠᱚ ᱥᱮᱱ ᱫᱟᱲᱮᱭᱟᱜᱼᱟ᱾ ᱟᱪᱪᱷᱟ, ᱪᱮᱫ ᱞᱮᱠᱟ 24 ᱛᱟᱹᱨᱤᱠᱷ ᱢᱟ ᱯᱩᱛᱞᱟ ᱫᱚᱦᱚᱱ ᱨᱮᱭᱟᱜ ᱯᱮ ᱟᱦᱣᱟᱱᱮᱫ ᱠᱟᱱ, ᱟᱜᱟᱨ ᱯᱩᱛᱞᱟ ᱫᱚᱦᱚᱱ ᱠᱟᱛᱮ ᱠᱳᱭ ᱥᱩᱱᱣᱟᱭ ᱪᱮᱫ ᱦᱚᱸ ᱵᱟᱝ ᱦᱩᱭᱩᱜ ᱠᱟᱱ, ᱪᱮᱫ ᱯᱮ ᱪᱤᱠᱟᱹᱭᱟ? ᱚᱱᱟ ᱵᱟᱝ ᱦᱩᱭᱩᱜ ᱠᱷᱟᱡ ᱫᱚ ᱤᱱᱟᱹ ᱛᱟᱭᱱᱚᱢ ᱟᱨᱦᱚᱸ ᱞᱟᱦᱟ ᱡᱚᱱ ᱟᱠᱨᱳᱥ ᱢᱟᱦᱟ ᱨᱮᱞᱤ ᱢᱟᱫᱽᱫᱷᱚᱢ ᱛᱮ ᱟᱨᱦᱚᱸ ᱫᱚᱦᱚ ᱠᱟᱱᱟ, ᱚᱱᱟ ᱫᱚ ᱰᱮᱴ ᱦᱟᱸᱜ ᱩᱱ ᱦᱤᱞᱳᱜ ᱜᱮᱞᱮ ᱛᱟᱭᱟ᱾ ᱛᱮᱦᱮᱧ ᱡᱚᱱ ᱟᱠᱨᱳᱥ ᱨᱮᱞᱤ ᱦᱩᱭᱩᱜᱼᱟ, ᱵᱟᱝ ᱦᱩᱭᱩᱜ ᱠᱷᱟᱡ ᱫᱚ ᱯᱩᱨᱟᱹ ᱡᱷᱟᱲᱠᱷᱚᱸᱰ ᱨᱮ ᱟᱨᱛᱷᱤᱠ ᱱᱟᱠᱟᱵᱚᱱᱫᱤ ᱦᱩᱭᱩᱜᱼᱟ, ᱤᱭᱟᱹ ᱨᱮᱱᱟᱜ ᱢᱤᱫ ᱫᱤᱱ ᱨᱮᱭᱟᱜ, ᱟᱨ ᱚᱱᱟ ᱛᱮ ᱵᱟᱝ ᱦᱩᱭᱩᱜ ᱠᱷᱟᱡ ᱫᱚ ᱚᱱᱤᱥᱪᱤᱛ ᱠᱟᱞᱤᱱ ᱡᱷᱟᱲᱠᱷᱚᱸᱰ ᱵᱚᱱᱫ ᱨᱮᱱᱟᱜ ᱟᱦᱣᱟᱱ ᱵᱟᱝ ᱦᱩᱭᱩᱜᱼᱟ᱾ ᱱᱚᱰᱮ ᱠᱷᱚᱱ ᱵᱟᱝ ᱫᱚ ᱜᱤᱴᱤ ᱪᱟᱞᱟᱜ, ᱵᱟᱝ ᱫᱚ ᱜᱤᱛᱤᱞ ᱪᱟᱞᱟᱜ, ᱵᱟᱝ ᱫᱚ ᱠᱚᱭᱞᱟ ᱪᱟᱞᱟᱜ, ᱵᱟᱝ ᱫᱚ ᱡᱟᱦᱟᱸ ᱟᱵᱨᱟᱠ ᱪᱟᱞᱟᱜ, ᱪᱮᱫ ᱦᱚᱸ ᱵᱟᱝ ᱪᱟᱞᱟᱜ᱾ ᱡᱟᱵ ᱛᱟᱠ ᱱᱩᱠᱩ 500 ᱜᱤᱫᱽᱨᱟᱹᱣᱟᱜ ᱵᱷᱚᱵᱤᱥᱥᱚ ᱨᱮᱱᱟᱜ ᱱᱮᱭᱟᱭ ᱵᱟᱠᱚ ᱧᱟᱢᱟ, ᱥᱩᱨᱭᱟ ᱦᱟᱸᱥᱫᱟ ᱱᱮᱭᱟᱭ ᱵᱟᱭ ᱧᱟᱢᱟ, ᱛᱟᱵ ᱛᱟᱠ ᱡᱷᱟᱲᱠᱷᱚᱸᱰ ᱨᱮ ᱚᱱᱟ ᱪᱟᱠᱠᱟ ᱡᱟᱢ ᱛᱟᱦᱮᱱᱟ᱾